ᱥᱟᱹᱜᱩᱱ ᱫᱟᱨᱟᱢ᱾ ᱟᱨ ᱛᱮᱦᱮᱧ ᱫᱚ ᱟᱹᱰᱤ ᱞᱮᱴ ᱯᱚᱨᱮ ᱵᱞᱚᱜ ᱥᱴᱟᱨᱴ ᱦᱩᱭ ᱟᱠᱟᱱᱟ᱾ ᱟᱨ ᱪᱮᱫ ᱤᱧ ᱢᱮᱱᱟ, ᱤᱥᱤᱱ ᱵᱟᱲᱟᱭᱮᱫ ᱛᱟᱦᱮᱱ ᱞᱤᱧ ᱟᱨ ᱵᱟᱹᱵᱩ ᱵᱟᱭ ᱛᱷᱤᱨᱚᱜ ᱠᱟᱱ ᱛᱟᱦᱮᱱ, ᱦᱚᱞᱟ ᱤᱧᱡᱮᱠᱥᱚᱱ ᱠᱚ ᱮᱢᱟ ᱠᱟᱫᱮᱭᱟ ᱥᱮ, ᱛᱚ ᱛᱮᱦᱮᱧ ᱦᱟᱹᱥᱩᱭᱮ ᱠᱟᱱᱟ᱾ ᱟᱨ ᱨᱟᱜᱮᱫ ᱛᱟᱦᱮᱱᱟᱭ, ᱦᱤᱞᱟᱹ ᱦᱤᱞᱤ ᱵᱟᱭ ᱫᱟᱲᱮᱭᱟᱜ ᱠᱟᱱᱟ᱾ ᱟᱨ ᱧᱤᱫᱟᱹ ᱠᱟᱹᱡ ᱮ ᱨᱩᱣᱟᱹ ᱧᱚᱜ ᱮᱱᱟ, ᱚᱱᱟᱛᱮ ᱵᱮᱥ ᱦᱚᱸ ᱵᱟᱭ ᱵᱩᱡᱷᱟᱹᱣᱮᱫᱼᱟ ᱛᱮᱦᱮᱧ ᱫᱷᱟᱹᱨᱤᱡ ᱛᱮ᱾ ᱟᱨ ᱵᱷᱟᱹᱱᱩᱡᱤ ᱫᱚ ᱥᱠᱩᱞ ᱮ ᱨᱮᱰᱤ ᱟᱠᱟᱱᱟ, ᱟᱫᱚ I card ᱵᱟᱭ ᱧᱟᱢ ᱫᱟᱲᱮᱭᱟᱜ ᱠᱟᱱᱟ᱾ ᱟᱨ ᱛᱷᱚᱲᱟ ᱫᱮᱠᱷᱤᱵᱩ ᱡᱟ, ᱵᱚᱨᱚ ᱥᱮ ᱫᱮᱠᱷ ᱠᱳᱴᱷᱤ ᱛᱷᱚᱲᱟ᱾ I card ᱵᱟᱭ ᱧᱟᱢ ᱫᱟᱲᱮᱭᱟᱜ ᱠᱟᱱᱟ, ᱦᱚᱞᱟ ᱠᱚ ᱮᱢᱟᱫ ᱠᱚ ᱛᱟᱦᱮᱱ ᱟᱨ ᱛᱮᱦᱮᱧ ᱫᱚ ᱢᱮᱱᱮᱫ ᱵᱟᱹᱧ ᱧᱟᱢ ᱫᱟᱲᱮᱭᱟᱜ ᱠᱟᱱᱟ, ᱚᱠᱚᱭ ᱪᱚ ᱤᱫᱤ ᱠᱮᱜᱼᱟ᱾ ᱞᱟᱜᱟ᱾ ᱮᱰᱨᱮᱥ ᱨᱮ ᱯᱩᱨᱟᱹ ᱫᱚ ᱤᱭᱟᱹ ᱨᱮ, ᱠᱚᱞᱟᱨ ᱨᱮ᱾ ᱥᱮᱢᱛᱤ ᱱᱟᱭ᱾ ଏଇଟା ମୋ ବାପାର ନମ୍ବର। ᱨᱮᱰᱤᱭᱮᱱᱟ ᱟᱨ ᱵᱚᱦᱤ ᱠᱚᱦᱚᱸ ᱥᱟᱢᱵᱟᱣ ᱠᱮᱜᱼᱟ ᱟᱨ ᱴᱤᱯᱷᱤᱱ ᱯᱩᱨᱟᱹᱭ ᱞᱩᱱᱤ ᱡᱮ᱾ ᱴᱤᱯᱷᱤᱱ ᱨᱮᱫᱚ ᱛᱮᱦᱮᱧ ᱯᱤᱴᱷᱟᱹᱧ ᱵᱮᱱᱟᱣ ᱠᱟᱫᱮᱭᱟ, ᱪᱚᱨ ᱯᱤᱴᱷᱟᱹ, ᱪᱚᱨ ᱯᱤᱴᱷᱟᱹ ᱜᱮ ᱤᱫᱤᱭᱮᱜᱼᱟᱭ᱾ ᱟᱨ ᱯᱟణᱤ ᱚᱪᱷᱤ ᱛᱚ? ᱵᱷᱟᱹᱵᱤ ᱞᱮᱫ ᱟᱹᱧ ᱛᱟᱦᱮᱱ ᱵᱚᱦᱚᱜ ᱠᱚ ᱞᱚᱦᱚᱫ ᱟᱛᱮ ᱤᱧ ᱩᱢᱩᱜᱼᱟ, ᱟᱫᱚ ᱵᱟᱹᱵᱩ ᱧᱤᱫᱟᱹ ᱨᱩᱣᱟᱹᱭᱮᱱᱟᱭ ᱥᱮ, ᱚᱱᱟ ᱠᱷᱟᱹᱛᱤᱨ ᱵᱚᱦᱚᱜ ᱵᱟᱹᱧ ᱞᱚᱦᱚᱫᱟ ᱢᱮᱱᱮᱫ ᱟᱹᱧ, ᱟᱨ ᱠᱷᱟᱹᱞᱤ ᱫᱷᱟᱨᱟ ᱜᱤᱧ ᱩᱢᱩᱜᱼᱟ ᱛᱮᱦᱮᱧ ᱫᱚ, ᱟᱨ ᱵᱟᱹᱵᱩ ᱫᱚ ᱵᱟᱹᱧ ᱩᱢᱮᱭᱟ, ᱨᱩᱣᱟᱹᱜ ᱠᱟᱱᱟᱭ ᱥᱮ᱾ ᱟᱨ ᱛᱮᱦᱮᱧ ᱫᱚ ᱰᱷᱮᱨ ᱛᱮᱫ ᱜᱮ ᱜᱮᱡᱽᱨᱟ ᱠᱟᱱᱟᱭ᱾ ᱱᱚᱜᱼᱚᱭ ᱱᱚᱝᱠᱟ ᱵᱮᱱᱟᱣ ᱠᱟᱜᱼᱟ ᱞᱮ ᱡᱷᱚᱴᱤ, ᱧᱮᱞ ᱵᱚᱥᱟ ᱜᱩᱨᱩᱵᱟᱨ ᱠᱟᱱᱟ, ᱚᱱᱟ ᱦᱤᱥᱟᱹᱵ ᱛᱮ ᱵᱮᱱᱟᱣ ᱠᱟᱜᱼᱟ ᱞᱮ ᱱᱚᱜᱼᱚᱭ᱾ ᱱᱚᱛᱮ ᱦᱚᱸ ᱱᱚᱰᱮ ᱫᱚ ᱵᱟᱵᱽᱲᱮ ᱠᱟᱱᱟᱭ ᱱᱩᱭ ᱫᱚ, ᱱᱚᱰᱮ ᱠᱚᱲᱟ ᱛᱟᱦᱮᱱᱟᱭ ᱱᱚᱣᱟ ᱨᱩᱢ ᱨᱮᱫᱚ, ᱟᱨ ᱟᱡᱟᱜ ᱨᱩᱢ ᱨᱮ ᱱᱚᱜᱼᱚᱭ ᱱᱚᱝᱠᱟ ᱵᱮᱱᱟᱣ ᱠᱟᱜᱼᱟᱭ᱾ ᱟᱡ ᱫᱚ ᱤᱭᱟᱹᱛᱮ ᱵᱮᱱᱟᱣ ᱠᱟᱜᱼᱟᱭ, ᱚᱵᱷᱤᱨᱚ ᱜᱩᱸᱰᱟᱹ ᱛᱮ᱾ ᱟᱨ ᱵᱟᱹᱵᱩ ᱫᱚ ᱚᱱᱛᱮ ᱨᱮ ᱢᱮᱱᱟᱭᱟ ᱮᱱᱮᱡ ᱡᱚᱝ, ᱦᱟᱱᱛᱮ ᱫᱩᱞᱟᱹᱲᱚᱜ ᱠᱟᱱᱟ ᱵᱟᱹᱵᱩ᱾ ᱟᱨ ᱵᱷᱟᱹᱬᱤᱡᱤ ᱵᱚ ᱠᱩᱞᱤᱭᱮᱭᱟ ᱛᱤᱨᱮ ᱥᱠᱩᱞ ᱠᱷᱚᱱᱮ ᱨᱩᱣᱟᱹᱲᱟ᱾ ᱛᱤᱨᱮᱢ ᱨᱩᱣᱟᱹᱲᱟ ᱥᱠᱩᱞ ᱠᱷᱚᱱ? 4ᱴᱟ᱾ ᱟᱨ ᱛᱮᱦᱮᱧ ᱫᱚ ᱪᱮᱫ ᱠᱚ ᱢᱮᱱᱟᱜᱼᱟ? ᱪᱮᱫ ᱵᱳᱭ ᱠᱚᱢ ᱤᱫᱤᱭᱟ? EVS, Odia, Hindi, computer. ᱠᱤᱪᱷᱩ ᱵᱮᱥ ᱫᱷᱟᱨᱟᱭ ᱵᱩᱡᱷᱟᱹᱣᱮᱫ ᱛᱮ ᱯᱟᱞᱮᱱ ᱮ ᱮᱱᱮᱡ ᱡᱚᱝ ᱠᱟᱱᱟ, ᱵᱟᱠᱷᱟᱱ ᱯᱮᱸ ᱯᱮᱸ ᱠᱟᱱ ᱛᱟᱦᱮᱱᱟᱭ᱾ ᱯᱷᱩᱞᱟᱹᱣ ᱧᱚᱜ ᱟᱠᱟᱱᱟ ᱛᱟᱭ ᱱᱚᱜᱼᱚᱭ ᱱᱚᱣᱟ ᱡᱟᱸᱜᱟ ᱱᱚᱰᱮ ᱥᱩᱭ ᱴᱷᱮᱱ᱾ ᱱᱤᱛᱚᱜ ᱫᱚ ᱵᱮᱥ ᱜᱮ ᱵᱩᱡᱷᱟᱹᱣᱮᱫ ᱟᱹᱧ, ᱢᱮᱛᱟ ᱠᱚᱢᱮ᱾ ᱚᱱᱟᱛᱮ ᱮᱱᱮᱡ ᱡᱚᱝ ᱵᱚᱞᱚᱭᱮᱫ ᱟᱹᱧ᱾ ᱦᱟᱸᱰᱮ ᱧᱮᱞ ᱠᱚᱢᱮ ᱪᱷᱮ᱾ ᱦᱟᱱᱠᱩ ᱢᱮᱛᱟ ᱠᱚᱢᱮ ᱪᱷᱮ, ᱤᱧ ᱫᱚ ᱵᱩᱵᱩᱜ ᱠᱟᱹᱱᱟᱹᱧ, ᱦᱟᱹᱪᱩᱭᱤᱧ ᱠᱟᱱᱟ᱾ ᱪᱷᱩᱭ ᱠᱟᱫᱤᱧᱟ ᱠᱚ ᱦᱚᱞᱟ᱾ ᱱᱚᱰᱮ ᱵᱩᱵᱩᱜ ᱡᱟᱸᱜᱟ ᱨᱮ᱾ ᱨᱟᱱ ᱠᱟᱹᱡ ᱤᱧ ᱮᱢ ᱧᱚᱜ ᱟᱭᱟ᱾ ᱩᱥᱩᱞ ᱩᱥᱩᱞ ᱫᱷᱟᱨᱟ ᱜᱮ ᱵᱩᱡᱷᱟᱹᱜ ᱠᱟᱱᱟᱭ ᱟᱨ ᱨᱟᱱ ᱮᱢ ᱧᱚᱜ ᱟᱛᱮᱱ ᱠᱟᱹᱡ ᱡᱟᱹᱯᱤᱫ ᱧᱚᱜᱟᱭ, ᱦᱮᱸ ᱥᱮ᱾ ᱫᱟᱠᱟ ᱦᱚᱸ ᱟᱹᱣᱨᱤ ᱞᱤᱧ ᱡᱚᱢᱟ᱾ ᱢᱟᱲᱟᱝ ᱤᱧ ᱡᱟᱹᱯᱤᱫ ᱠᱟᱭᱟ, ᱛᱟᱨᱯᱚᱨᱮ ᱡᱚᱢᱟᱞᱤᱧ᱾ ᱛᱮᱦᱮᱧ ᱫᱚ ᱮᱠᱪᱩᱭᱮᱞᱤ ᱵᱤᱱᱟᱹ ᱵᱩᱞᱩᱝ ᱛᱮ ᱤᱥᱤᱱ ᱟᱠᱟᱫ ᱟᱹᱧ᱾ ᱩᱛᱩ ᱨᱮᱦᱚᱸ ᱵᱟᱝᱟ ᱵᱩᱞᱩᱝ ᱟᱨ ᱰᱟᱹᱞᱤ ᱨᱮᱦᱚᱸ ᱵᱟᱝᱟ᱾ ᱦᱚᱞᱟ ᱢᱟ ᱦᱤᱲᱤᱧ ᱠᱮᱜᱼᱟ ᱞᱮ ᱟᱨ ᱵᱩᱞᱩᱝ ᱪᱟᱵᱟ ᱞᱮᱱᱟ᱾ ᱮᱱᱠᱷᱟᱱ ᱠᱟᱹᱡ ᱪᱩᱞᱩᱝ ᱥᱟᱨᱮᱡ ᱮᱱᱟ, ᱦᱚᱞᱟ ᱞᱮ ᱡᱚᱢ ᱪᱟᱵᱟ ᱠᱮᱜᱼᱟ᱾ ᱟᱨ ᱛᱮᱦᱮᱧ ᱦᱚᱸ ᱵᱩᱞᱩᱝ ᱦᱟᱱᱛᱮ ᱨᱮ ᱢᱟᱨᱠᱮᱴ ᱥᱮᱫ ᱨᱮ ᱩᱛᱟᱹᱨ ᱧᱟᱢᱚᱜᱼᱟ, ᱚᱱᱟ ᱠᱷᱟᱹᱛᱤᱨ ᱵᱤᱱᱟᱹ ᱵᱩᱞᱩᱝ ᱛᱮᱜᱮ ᱛᱮᱦᱮᱧ ᱫᱚ ᱤᱥᱤᱱ ᱟᱠᱟᱫ ᱟᱹᱧ᱾ ᱛᱟᱨᱯᱚᱨᱮ ᱱᱤᱛᱚᱜ ᱩᱱᱤ ᱢᱟᱹᱥᱤ ᱜᱮ ᱢᱤᱫᱴᱟᱝ ᱵᱩᱞᱩᱝ ᱠᱚᱭ ᱠᱮᱫᱮᱭᱟᱹᱧ, ᱟᱫᱚ ᱵᱩᱞᱩᱝ ᱮᱨ ᱟᱛᱮ ᱩᱛᱩ ᱠᱟᱹᱡ ᱤᱧ ᱞᱚᱞᱚ ᱧᱚᱜ ᱠᱟᱫᱟ᱾ ᱚᱱᱮ ᱚᱱᱠᱟ ᱠᱟᱛᱷᱟ, ᱢᱤᱫ ᱫᱤᱱ ᱢᱤᱫ ᱫᱤᱱ ᱚᱱᱠᱟ ᱦᱩᱭ ᱵᱟᱲᱟ ᱜᱚᱫᱚᱜ ᱜᱮᱭᱟ᱾ ᱟᱨ ᱵᱩᱞᱩᱝ ᱵᱟᱝᱠᱷᱟᱱ ᱢᱟ ᱪᱮᱫ ᱦᱚᱸ ᱵᱟᱭ ᱥᱤᱵᱤᱞᱟ, ᱡᱟᱦᱟᱸ ᱛᱤᱱᱟᱹᱜ ᱥᱤᱵᱤᱞ ᱜᱮ ᱩᱛᱩ ᱠᱟᱜ ᱢᱮ, ᱵᱩᱞᱩᱝ ᱵᱟᱝᱠᱷᱟᱱ ᱵᱟᱭ ᱥᱤᱵᱤᱞᱟ᱾ ᱱᱚᱜᱼᱚᱭ ᱱᱚᱝᱠᱟ ᱛᱮᱦᱮᱧᱟᱜ ᱟᱭᱴᱮᱢ ᱫᱚ, ᱱᱚᱣᱟ ᱫᱚ ᱯᱷᱨᱟᱭ ᱢᱟᱹᱨᱤᱪ ᱠᱟᱱᱟ, ᱱᱚᱣᱟ ᱫᱚ ᱟᱪᱟᱨ, ᱱᱚᱣᱟ ᱰᱟᱹᱞᱤ, ᱱᱚᱣᱟ ᱩᱛᱩ, ᱱᱚᱜᱼᱚᱭ ᱱᱚᱝᱠᱟ᱾ ᱟᱨ ᱵᱟᱹᱵᱩ ᱫᱚ ᱚᱱᱮ ᱚᱱᱠᱟᱭ ᱥᱤᱯᱤᱭᱮᱜᱼᱟ᱾ ᱛᱚᱵᱮ ᱡᱚᱢ ᱜᱚᱫ ᱞᱮᱜᱮ ᱞᱤᱧ ᱦᱮᱞᱟ, ᱛᱟᱨᱯᱚᱨᱮ ᱧᱟᱯᱟᱢ ᱟᱵᱚᱱ ᱦᱟᱸᱜ᱾ ᱟᱫᱚ ᱟᱹᱞᱤᱧ ᱫᱚ ᱴᱤᱵᱷᱤ ᱧᱮᱞᱮᱜᱼᱟ ᱞᱤᱧ, ᱯᱟᱪᱮᱣᱟ᱾ ᱟᱸᱠᱷᱤ ᱯᱚᱞᱚᱠᱚᱨᱮ ᱛᱩ ᱪᱟᱹᱞᱩ ᱟᱠᱟᱱᱟ ᱚᱲᱚᱝᱠᱟᱨ ᱪᱮᱱᱮᱞ ᱨᱮ, ᱟᱨ ᱧᱮᱞ ᱧᱚᱜᱮᱜᱼᱟ ᱞᱤᱧ᱾ ᱟᱨ ᱵᱟᱹᱵᱩ ᱫᱚ, ᱵᱟᱹᱵᱩ ᱦᱚᱸ ᱠᱚᱭᱚᱜ ᱟᱠᱟᱫ ᱪᱮᱫ ᱞᱮᱠᱟ ᱧᱮᱞ ᱯᱮ᱾ ᱯᱩᱨᱟᱹ ᱧᱮᱞᱮᱜᱼᱟ ᱵᱟᱹᱵᱩ ᱦᱚᱸ ᱵᱟᱰᱟᱭᱟᱭ᱾ ᱪᱮ ᱵᱟᱝ? ᱦᱟᱯᱮ ᱧᱮᱞ ᱞᱮᱜᱮ ᱞᱤᱧ᱾ A few moments later. ᱵᱟᱡᱟᱜ ᱠᱟᱱᱟ, ᱱᱤᱛᱚᱜ ᱵᱟᱡᱟᱜ ᱠᱟᱱᱟ 5ᱴᱟ ᱟᱨ ᱟᱹᱞᱤᱧ ᱫᱚ ᱱᱚᱛᱮ ᱵᱟᱨᱦᱮ ᱥᱮᱫ ᱚᱰᱚᱠ ᱟᱠᱟᱱᱟᱞᱤᱧ᱾ ᱪᱮᱫ ᱠᱚᱠᱚ ᱪᱟᱥ ᱟᱠᱟᱜᱼᱟ, ᱚᱱᱟ ᱠᱚ ᱧᱮᱞ ᱧᱚᱜᱮᱜᱼᱟ ᱞᱤᱧ᱾ ᱟᱨ ᱥᱤᱠᱬᱤᱡ ᱴᱷᱮᱱ ᱞᱤᱧ ᱜᱮᱨ ᱧᱚᱜ ᱦᱚᱪᱚᱜ ᱠᱟᱱᱟ, ᱵᱩᱡᱽ ᱵᱟᱝ? ᱱᱚᱜᱼᱚᱭ ᱱᱚᱣᱟ ᱠᱚ, ᱱᱚᱜᱼᱚᱭ ᱱᱚᱣᱟ ᱨᱮ ᱡᱟᱦᱟᱸ ᱯᱮ ᱧᱮᱞᱮᱜᱼᱟ, ᱱᱚᱣᱟ ᱨᱮᱫᱚ ᱨᱩᱞᱤ ᱯᱮᱸᱭᱟᱡᱽ ᱠᱚ ᱨᱚᱦᱚᱭ ᱟᱠᱟᱜᱼᱟ ᱦᱚᱞᱟ ᱜᱮ᱾ ᱟᱨ ᱱᱚᱜᱼᱚᱭ ᱱᱚᱣᱟ ᱨᱮᱫᱚ ᱱᱚᱜᱼᱚᱭ ᱚᱢᱚᱱ ᱜᱚᱫ ᱟᱠᱟᱱᱟ, ᱱᱚᱣᱟ ᱨᱮᱫᱚ ᱜᱷᱟᱸᱜᱽᱨᱟ ᱠᱚ ᱨᱚᱦᱚᱭ ᱟᱠᱟᱜᱼᱟ᱾ ᱟᱨ ᱱᱚᱰᱮ ᱫᱚ ᱪᱮᱫ ᱪᱚ ᱱᱟᱦᱟᱜ ᱨᱚᱦᱚᱭ ᱞᱟᱹᱜᱤᱫ ᱢᱟᱜ ᱴᱷᱤᱠ ᱟᱠᱟᱱᱟ᱾ ᱩᱱᱠᱩ ᱪᱮᱫ ᱦᱚᱦᱚᱭᱮᱫᱼᱟ ᱠᱚ ᱢᱟᱥᱮ? ᱯᱩᱨᱟᱹ ᱛᱮᱦᱮᱧ ᱫᱚ ᱵᱟᱹᱵᱩ ᱫᱚ ᱜᱚᱴᱟ ᱥᱤᱧ ᱜᱤᱛᱤᱡ ᱞᱮᱱᱟᱭ, ᱜᱚᱴᱟ ᱧᱤᱫᱟᱹ ᱨᱩᱣᱟᱹ ᱞᱮᱱᱟᱭ ᱟᱨ ᱥᱤᱧ ᱵᱮᱲᱟ ᱦᱚᱸ ᱩᱱ ᱡᱚᱦᱚᱜ ᱨᱟᱱ ᱮᱢᱟᱛᱮᱱ ᱴᱷᱤᱠ ᱮᱱᱟᱭ᱾ ᱱᱤᱛᱚᱜ ᱫᱚ ᱮᱱᱮᱡ ᱡᱚᱝᱟᱜ ᱠᱟᱱᱟᱭ᱾ ᱟᱨ ᱡᱟᱦᱟᱱᱟᱜ ᱚᱱᱟ ᱠᱟᱰᱮᱡ ᱠᱚᱢ ᱫᱮᱠᱷᱟᱣᱟᱭ ᱠᱟᱱ ᱨᱮᱦᱚᱸ, ᱠᱟᱰᱮᱡ ᱠᱚ ᱚᱱᱟ ᱫᱮᱠᱷᱟᱣᱟᱭ ᱨᱮᱦᱚᱸ ᱦᱚᱯᱚᱱ ᱦᱚᱯᱚᱱᱟᱜ, ᱥᱤᱯᱴᱤ ᱯᱤᱱ ᱠᱚᱦᱚᱸ ᱛᱮᱦᱮᱧ ᱢᱟᱭ ᱵᱚᱛᱚᱨᱟᱜ ᱠᱟᱱᱟ᱾ ᱦᱟᱱᱟ ᱦᱚᱞᱟᱱᱟᱜ ᱜᱮ ᱵᱟᱭ ᱦᱤᱲᱤᱧ ᱟᱠᱟᱫᱼᱟ ᱯᱟᱞᱮᱱ᱾ ᱟᱨ ᱮᱱᱟᱝ ᱩᱱᱤ ᱢᱟᱹᱥᱤ ᱚᱱᱟ ᱠᱟᱰᱮᱡ ᱛᱮ ᱦᱚᱴᱚᱨ ᱜᱚᱫ ᱠᱮᱫᱟᱭ, ᱥᱚᱠᱛᱚᱭ ᱨᱟᱜ ᱠᱮᱫᱼᱟ᱾ ᱟᱨ ᱫᱮᱠᱷᱟᱣᱟᱭ ᱠᱟᱱ ᱠᱷᱟᱱ ᱮ ᱨᱟᱜᱮᱜᱼᱟ, "ᱱᱚᱭ, ᱱᱚᱭ, ᱱᱚᱭ, ᱱᱚᱭ", ᱚᱱᱠᱟᱭᱮᱫᱼᱟ᱾ ᱵᱚᱛᱚᱨ ᱦᱚᱞᱟᱱᱟᱜ ᱥᱩᱭ ᱵᱟᱭ ᱦᱤᱲᱤᱧ ᱟᱠᱟᱫᱼᱟ᱾ ᱱᱩᱠᱩ ᱡᱚᱛᱚ ᱵᱟᱹᱵᱩ ᱨᱮᱱ ᱡᱚᱴᱟᱣ ᱠᱟᱱᱟ ᱠᱚ᱾ କ'ଣ ଅଛୁ? ବଦମାସ। ଏ କାଲିର ଭୋଜିର ପଠେଇଛନ୍ତି ଆଜି। जीवन उसका पानी है, हाथ लगाए डर जाएगी, बाहर निकाले मर जाएगी, पानी में छोड़ो जी जाएगी, सारा पानी पी जाएगी। रात में चांदनी चौक में चांदनी, चम्मच से चटनी चटाई। ᱮᱱᱮᱡ ᱡᱚᱝ ᱠᱟᱱᱟ ᱠᱚ ᱟᱨ ᱵᱟᱹᱵᱩ ᱫᱚ ᱠᱚᱭᱚᱜ ᱟᱠᱟᱫ ᱠᱚᱣᱟ᱾ ᱮ ᱵᱟ, ᱫᱟᱹᱲ ᱧᱚᱜ ᱢᱮ ᱟᱢ ᱦᱚᱸ᱾ ᱵᱟᱭ ᱫᱟᱹᱲᱮᱜᱼᱟ᱾ ᱥᱟᱸᱜᱮ ᱦᱚᱲ ᱜᱮ ᱧᱮᱞ ᱠᱚᱛᱮ ᱦᱚᱸᱭ ᱵᱚᱛᱚᱨᱚᱜᱼᱟ ᱟᱨ ᱮᱱᱮᱡ ᱡᱚᱝ ᱥᱟᱱᱟᱭᱟ ᱜᱤᱫᱽᱨᱟᱹ ᱥᱟᱶ, ᱜᱤᱫᱽᱨᱟᱹ᱾ ᱚᱸᱰᱮ ᱡᱚᱜᱮᱜᱼᱟᱭ ᱫᱟᱹᱭ᱾ ଆଣ୍ଟି ଏମିତି ଏମିତି ନିଅ, ଠିକ୍ ଅଛି। ତାହେଲେ ମୁଁ ଏମିତି ଏମିତି କ। ᱠᱟᱡᱩ ᱞᱮᱱᱟ ᱥᱚᱠᱛᱚ᱾ ᱦᱟᱹᱠᱩᱭ ᱥᱟᱵ ᱠᱮᱫᱮᱭᱟ ᱵᱟᱹᱵᱩ, ᱱᱚᱰᱮ ᱜᱮᱵᱚ ᱨᱟᱯᱟᱜ ᱛᱚᱨᱟᱭᱟ᱾ ᱦᱟᱹᱠᱩ ᱥᱟᱵ, ᱦᱟᱹᱠᱩ ᱥᱟᱵ, ᱦᱟᱹᱠᱩ ᱥᱟᱵ ᱠᱮᱫᱮᱭᱟᱢ? ᱛᱤᱱᱟᱹᱜ ᱢᱟᱨᱟᱝᱤᱡ? ᱨᱟᱯᱟᱜ ᱮᱭᱟ ᱵᱚ ᱱᱚᱰᱮ᱾ ᱥᱮᱸᱜᱮᱞ ᱠᱚ ᱡᱩᱞ ᱟᱠᱟᱱᱟ᱾ ᱟᱞᱮ ᱫᱚ ᱟᱨ ᱢᱤᱫᱴᱟᱝ ᱠᱳᱣᱟᱴᱟᱨ ᱛᱮ ᱯᱮᱲᱟᱜ ᱞᱮ ᱦᱮᱡ ᱟᱠᱟᱱᱟ᱾ ᱯᱮᱲᱟᱜ ᱫᱚ ᱵᱟᱝᱟ, ᱮᱠᱪᱩᱭᱮᱞᱤ ᱫᱟᱜ ᱱᱚᱰᱮ ᱢᱚᱴᱚᱨ ᱟᱠᱚᱣᱟᱜ ᱨᱩᱢ ᱨᱮ ᱢᱮᱱᱟᱜᱼᱟ, ᱮᱱᱠᱷᱟᱱ ᱪᱟᱹᱞᱩ ᱞᱮᱱᱟ ᱛᱟᱦᱮᱱ, ᱟᱫᱚ ᱵᱚᱱᱫ ᱵᱟᱠᱷᱨᱟ ᱦᱮᱡ ᱞᱮᱱᱟᱞᱮ᱾ ᱱᱚᱰᱮ ᱜᱮ ᱵᱟᱹᱵᱩᱣᱟᱜ ᱡᱚᱴᱟᱣ ᱚᱲᱟᱜ ᱫᱚ᱾ ᱩᱱᱤᱭᱟᱜ ᱧᱩᱛᱩᱢ ᱫᱚ ᱪᱮᱫ? ᱥᱤᱭᱟ᱾ ᱥᱤᱭᱟᱱ᱾ ଆଉ ଦିଦି ଗୋଟେ ଗାଡ଼ି ଆଣୁଛନ୍ତି। ଦିଦି ସିଆଡ଼େ ଆଣୁଛନ୍ତି। ତୁ ତ ବେଶ ଉଚ୍ଚ ହେଇଯାଉଛୁ, ଗାଡ଼ି ସାନ ହେଇଯାଉଛି। ହାଇ। ପିଜୁଳି ଖାଉଛି, ଛୁତମ ଖାଉଛି, ମମ୍ ମମ୍ କରୁଛି, କୁନି ପୁଷି। ହାଇ। ହାଇ। ᱵᱞᱚᱜ ᱚᱠᱟ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱞᱟᱹᱭ ᱯᱮ᱾ ᱠᱚᱢᱮᱱᱴ ᱦᱚᱸ ᱵᱟᱯᱮ ᱠᱚᱢᱮᱱᱴ ᱮᱜᱼᱟ᱾ ᱟᱨ ᱡᱷᱟᱹᱯᱲᱤ᱾ ᱟᱨ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱟᱨ ᱛᱮᱦᱮᱧᱟᱜ ᱵᱞᱚᱜ ᱫᱚ ᱡᱟᱹᱥᱛᱤ ᱵᱟᱝ ᱡᱤᱞᱤᱧ ᱠᱟᱛᱮ ᱱᱚᱰᱮ ᱜᱮ ᱢᱩᱪᱟᱹᱫᱮᱜᱼᱟ ᱞᱮ᱾ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱵᱟᱭ ᱵᱟᱭ, ᱴᱟᱴᱟ᱾